ᱫᱷᱳᱨᱡᱚ ᱦᱩᱭᱩᱜ ᱠᱟᱱᱟ ᱮᱢᱚᱱ ᱢᱤᱫᱴᱟᱝ ᱫᱟᱲᱮ, ᱚᱠᱟ ᱦᱚᱛᱮᱛᱮ ᱡᱤᱭᱚᱱ ᱨᱮᱱᱟᱜ ᱥᱟᱱᱟᱢ ᱵᱟᱫᱷᱟᱢ ᱯᱟᱨᱚᱢ ᱤᱫᱤᱭᱟ᱾ ᱵᱷᱟᱜᱽᱜᱚ ᱢᱮᱱᱛᱮ ᱫᱚ ᱪᱮᱫ ᱦᱚᱸ ᱵᱟᱹᱱᱩᱜᱼᱟ, ᱟᱢᱟᱜ ᱪᱮᱥᱴᱟ ᱟᱨ ᱯᱚᱨᱤᱥᱨᱚᱢ ᱪᱮᱛᱟᱱ ᱨᱮᱜᱮ ᱱᱤᱨᱵᱷᱚᱨᱚᱜᱼᱟ᱾ ᱟᱹᱠᱤᱞ ᱫᱟᱲᱮ ᱛᱮᱫᱚ ᱩᱱᱤ ᱥᱟᱛᱮᱜ ᱜᱮ ᱞᱟᱜᱟᱜ ᱢᱮ, ᱚᱠᱚᱭ ᱟᱢ ᱠᱷᱚᱱ ᱞᱟᱦᱟ ᱨᱮ ᱢᱮᱱᱟᱭᱟ, ᱩᱱᱤ ᱥᱟᱛᱮᱜ ᱫᱚ ᱵᱟᱝ, ᱚᱠᱚᱭ ᱟᱢ ᱠᱷᱚᱱ ᱛᱟᱭᱚᱢ ᱨᱮ ᱢᱮᱱᱟᱭᱟ᱾ ᱨᱟᱸᱜᱟᱣ ᱛᱮ ᱡᱟᱦᱟᱱᱟᱜ ᱰᱤᱥᱤᱥᱚᱱ ᱟᱞᱚᱢ ᱦᱟᱛᱟᱣᱟ, ᱥᱮ ᱨᱟᱹᱥᱠᱟᱹ ᱛᱮ ᱡᱟᱦᱟᱸᱭ ᱠᱟᱛᱷᱟ ᱟᱞᱚᱢ ᱮᱢᱟᱣᱟᱠᱚᱣᱟ, ᱵᱟᱝᱠᱷᱟᱱ ᱡᱤᱭᱚᱱ ᱨᱮ ᱟᱢᱟᱜ ᱵᱮᱵᱩᱡᱷᱟᱹᱣ ᱛᱮ ᱟᱹᱰᱤ ᱢᱟᱨᱟᱝ ᱮᱢ ᱵᱷᱩᱞᱟ᱾ ᱚᱠᱛᱚ ᱰᱷᱮᱨ ᱞᱟᱜᱟᱜ ᱨᱮᱦᱚᱸ ᱫᱷᱳᱨᱡᱚ ᱫᱷᱚᱨᱟᱣ ᱠᱟᱛᱮ ᱠᱟᱹᱢᱤᱭ ᱢᱮ, ᱛᱚᱵᱮ ᱩᱛᱟᱹᱨ ᱜᱮᱢ ᱥᱚᱯᱷᱚᱞᱚᱜᱼᱟ᱾ ᱥᱚᱱᱢᱟᱱ ᱫᱚ ᱟᱹᱰᱤᱜᱟᱱ ᱟᱹᱨᱥᱤ ᱞᱮᱠᱟ, ᱟᱢ ᱛᱤᱱᱟᱹᱜ ᱜᱟᱱᱮᱢ ᱮᱢᱚᱜᱼᱟ, ᱩᱱᱟᱹᱜ ᱜᱟᱱᱮᱢ ᱧᱟᱢᱟ᱾ ᱠᱟᱛᱷᱟ ᱨᱚᱲ ᱞᱟᱹᱜᱤᱫ ᱫᱟᱲᱮ ᱫᱚ ᱵᱟᱝ ᱞᱟᱜᱟᱜᱼᱟ, ᱫᱟᱲᱮ ᱫᱚ ᱞᱟᱜᱟᱜᱼᱟ ᱛᱷᱤᱨ ᱛᱟᱦᱮᱱ ᱞᱟᱹᱜᱤᱫ᱾ ᱴᱟᱠᱟ ᱯᱟᱭᱥᱟ ᱛᱮ ᱯᱮᱨᱮᱡ ᱛᱤ ᱠᱷᱚᱱ ᱯᱟᱹᱛᱭᱟᱹᱣ ᱛᱮ ᱯᱮᱨᱮᱡ ᱛᱤ ᱜᱮ ᱰᱷᱮᱨ ᱫᱟᱢᱤᱭᱟ᱾ ᱟᱵᱚ ᱦᱚᱲ ᱰᱷᱮᱨ ᱜᱩᱨᱩᱛᱛᱚ ᱵᱚᱱ ᱮᱢ ᱠᱷᱟᱹᱛᱤᱨ ᱛᱮ ᱱᱤᱡᱮᱨᱟᱜ ᱜᱩᱨᱩᱛᱛᱚ ᱵᱚᱱ ᱠᱚᱢᱟᱣ ᱮᱫᱟ᱾ ᱢᱤᱫᱴᱮᱡ ᱠᱟᱛᱷᱟ ᱵᱚᱱ ᱫᱤᱥᱟᱹ ᱫᱚᱦᱚᱭ ᱢᱟ, ᱚᱠᱟᱨᱮ ᱯᱚᱨᱤᱥᱨᱚᱢ ᱵᱟᱹᱱᱩᱜᱼᱟ, ᱚᱸᱰᱮ ᱥᱟᱠᱥᱮᱥ ᱦᱚᱸ ᱵᱟᱹᱱᱩᱜᱼᱟ, ᱟᱨ ᱚᱠᱟᱨᱮ ᱯᱟᱹᱛᱭᱟᱹᱣ ᱵᱟᱹᱱᱩᱜᱼᱟ, ᱚᱸᱰᱮ ᱫᱩᱞᱟᱹᱲ ᱦᱚᱸ ᱵᱟᱹᱱᱩᱜᱼᱟ᱾ ᱛᱚ ᱯᱷᱨᱮᱱᱰ, ᱵᱷᱤᱰᱤᱭᱳ ᱢᱚᱡᱽ ᱵᱚᱱ ᱵᱩᱡᱷᱟᱹᱣ ᱞᱮᱠᱷᱟᱡ ᱢᱤᱫᱴᱟᱝ ᱵᱚᱱ ᱞᱟᱭᱤᱠ ᱢᱟ, ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾